Take the COVID vaccine. Help keep the country and the people of the country healthy with yourself. ᱚᱱᱚᱬᱦᱮ ᱞᱟᱹᱲᱦᱟᱹᱭ᱾ ᱚᱱᱚᱬᱦᱤᱭᱟᱹ ᱢᱟᱹᱱ ᱦᱟᱹᱨᱭᱟᱹᱲ ᱵᱟᱫᱚᱞᱤ᱾ ᱟᱲᱟᱝ ᱨᱮ ᱨᱮᱱᱩᱠᱟ ᱥᱚᱨᱮᱱ᱾ ᱡᱟᱱᱟᱢ ᱛᱟᱭᱚᱢ᱾ ᱜᱮᱭᱟᱱ ᱛᱚᱨᱟ ᱡᱮ ᱦᱤᱞᱳᱜ ᱤᱧ ᱥᱮᱭᱟᱱ ᱞᱮᱱᱟ, ᱡᱮ ᱦᱤᱞᱳᱜ ᱦᱟᱨᱟ ᱛᱚᱨᱟ ᱦᱚᱲᱢᱚ ᱚᱨᱟ ᱥᱚᱨᱟ ᱞᱮᱱᱟ, ᱤᱱ ᱦᱤᱞᱳᱜ ᱨᱮᱜᱮᱧ ᱟᱹᱭᱠᱟᱹᱣ ᱛᱤᱭᱳᱜ ᱞᱮᱫᱟ ᱤᱧᱟᱜ ᱡᱤᱭᱚᱱ ᱫᱚ ᱞᱟᱹᱲᱦᱟᱹᱭ ᱟᱨ ᱞᱟᱹᱲᱦᱟᱹᱭ ᱛᱟᱞᱟ ᱛᱮᱜᱮ ᱰᱤᱜᱽᱞᱟᱹᱣ ᱞᱟᱜᱟᱣᱤᱧᱟ᱾ ᱢᱤᱫᱴᱟᱝ ᱢᱟᱹᱱᱢᱤᱭᱟᱜ ᱵᱟᱧᱪᱟᱣ ᱞᱮᱠᱟ ᱵᱟᱧᱪᱟᱣ ᱠᱷᱚᱱ ᱦᱚᱸ ᱤᱧᱟᱜ ᱵᱟᱧᱪᱟᱣ ᱨᱮᱱᱟᱜ ᱦᱚᱨ ᱰᱟᱦᱟᱨ ᱟᱨ ᱦᱚᱨᱟ ᱫᱚ ᱟᱠᱟᱴ ᱟᱱᱟᱴ ᱜᱮᱭᱟ᱾ ᱢᱟᱨᱥᱟᱞ ᱠᱷᱟᱱ ᱰᱤᱜᱽᱰᱤᱜᱽ ᱟᱨ ᱧᱩᱛᱟᱹᱛ ᱠᱷᱟᱱ ᱟᱨᱦᱚᱸ ᱟᱹᱰᱤ ᱠᱟᱲᱟᱝ ᱧᱩᱛ᱾ ᱤᱧᱟᱜ ᱪᱚᱨᱚᱠ ᱪᱤᱠᱟᱹᱲ ᱨᱩᱯ, ᱯᱚᱦᱟ ᱞᱮᱥᱮᱞ ᱦᱚᱲᱢᱚ ᱧᱮᱞᱛᱮ ᱢᱤᱫ ᱵᱮᱲᱟᱛᱮ ᱠᱚᱲᱟ ᱡᱮᱢᱚᱱ ᱠᱚ ᱠᱟᱱ ᱜᱷᱮᱨᱟᱜᱼᱟ, ᱚᱱᱠᱟᱜᱮ ᱤᱧᱟᱜ ᱦᱮᱸᱫᱮ ᱪᱷᱮᱯᱚ ᱪᱮᱯᱲᱮ ᱢᱩ ᱧᱮᱞ ᱛᱮᱦᱚᱸ ᱛᱟᱨᱟ ᱵᱮᱲᱟᱛᱮ ᱠᱚᱲᱟ ᱠᱚᱠᱚ ᱱᱤᱨᱜᱷᱤᱱ ᱦᱤᱨᱠᱟᱹᱜᱼᱟ᱾ ᱤᱧ ᱫᱚ ᱩᱱᱤ ᱜᱮ, ᱡᱤᱭᱚᱱ ᱞᱟᱹᱲᱦᱟᱹᱭ ᱨᱤᱱᱤᱡ ᱢᱤᱫ ᱡᱮᱣᱮᱫ ᱡᱟᱞᱟ᱾ ᱡᱟᱱᱟᱢ ᱠᱟᱛᱮ ᱡᱟᱞᱟ, ᱡᱟᱶᱟᱭ ᱠᱟᱛᱮ ᱡᱟᱞᱟ, ᱜᱷᱟᱨᱚᱸᱡᱽ ᱯᱩᱨᱤ ᱨᱮ ᱡᱟᱞᱟ, ᱢᱚᱧᱪᱚ, ᱥᱚᱨᱚᱜᱽ ᱟᱨ ᱯᱟᱛᱟᱞ ᱯᱩᱨᱤ ᱨᱮ ᱥᱩᱢᱩᱝ ᱡᱟᱞᱟ ᱟᱨ ᱡᱟᱞᱟ᱾ ᱡᱟᱞᱟ ᱵᱟᱝᱠᱷᱟᱱ ᱫᱚ ᱪᱮᱫ? ᱤᱧᱟᱜ ᱦᱟᱹᱞᱤ ᱡᱟᱹᱞᱤ ᱦᱚᱲᱢᱚ ᱟᱹᱣᱨᱤ ᱦᱟᱣᱮᱫ ᱯᱩᱨᱟᱹᱜ ᱨᱮᱜᱮ ᱟᱯᱟ ᱵᱟᱨᱮ ᱵᱚᱠᱚ ᱵᱚᱭᱦᱟ ᱟᱨ ᱟᱛᱳ ᱢᱟᱹᱡᱷᱤ ᱢᱟᱯᱟᱡᱤ ᱜᱤᱨᱟᱹ ᱠᱚ ᱛᱚᱞ ᱠᱮᱫᱟ᱾ ᱫᱚᱝ ᱮᱱᱮᱡ ᱴᱟᱢᱟᱠ ᱨᱮ ᱥᱩᱱᱩᱢ ᱠᱚ ᱫᱩᱞ ᱟᱫᱟ᱾ ᱨᱟᱹᱦᱤ ᱰᱟᱹᱰᱤ ᱨᱟᱹᱥᱠᱟᱹ ᱛᱟᱞᱟᱛᱮ ᱥᱟᱸᱜᱮ ᱵᱟᱨᱮᱛ ᱵᱟᱹᱨᱭᱟᱹᱛ ᱠᱚ ᱟᱛᱮ ᱤᱧ ᱰᱤᱜᱽᱞᱟᱹᱣᱤᱧ ᱞᱟᱹᱜᱤᱫ ᱤᱧ ᱠᱚ ᱵᱤᱫᱟᱹᱭ ᱜᱤᱰᱤ ᱠᱤᱫᱤᱧᱟ ᱡᱟᱭ ᱡᱩᱜᱽ ᱡᱚᱱᱚᱢ ᱡᱚᱱᱚᱢ᱾ ᱢᱮᱱᱠᱷᱟᱱ ᱢᱟᱛᱠᱚᱢ ᱵᱩᱴᱟᱹᱨᱮ ᱚᱠᱚᱭᱟᱜ ᱨᱟᱜ ᱚᱠᱚᱭᱮ ᱟᱸᱡᱚᱢᱟ? ᱥᱮᱨᱮᱧ ᱨᱮ, ᱨᱟᱦᱟ ᱨᱮ, ᱨᱚᱲ ᱨᱮ, ᱞᱟᱸᱫᱟ ᱨᱮ ᱛᱤᱨᱞᱟᱹ ᱡᱤᱭᱚᱱ ᱜᱮ ᱱᱚᱣᱟ, ᱱᱚᱣᱟ ᱡᱤᱭᱚᱱ ᱜᱮ ᱱᱚᱝᱠᱟ᱾ ᱮᱴᱟᱜ ᱚᱲᱟᱜ ᱢᱟᱹᱭ, ᱮᱴᱟᱜ ᱯᱟᱹᱨᱤᱥ᱾ ᱢᱩ ᱢᱟᱭᱟᱢ, ᱦᱚᱲᱢᱚ ᱢᱟᱭᱟᱢ, ᱡᱟᱝ ᱦᱚᱸ ᱡᱟᱝ, ᱛᱚᱨᱚᱡ ᱦᱚᱸ ᱛᱚᱨᱚᱡ, ᱦᱟᱹᱴᱤᱧ ᱮᱱᱟ, ᱦᱟᱯᱟᱴᱤᱧ ᱮᱱᱟ, ᱥᱚᱱᱮᱠᱚᱲ ᱥᱤᱠᱲᱤ ᱛᱚᱞ ᱛᱚᱯᱚᱞ ᱩᱨᱤᱡ ᱮᱱᱟ᱾ ᱢᱟᱱᱟᱣ ᱜᱮ ᱡᱟᱱᱟᱢ ᱟᱭᱳ, ᱵᱟᱛᱟᱣ ᱜᱮ ᱢᱟᱹᱡᱷᱤ ᱟᱭᱳ, ᱥᱟᱦᱟᱣ ᱜᱮ ᱫᱷᱟᱹᱨᱛᱤ ᱟᱭᱳ᱾ ᱢᱮᱱᱠᱷᱟᱱ ᱱᱚᱣᱟ ᱢᱟᱱᱟᱣ, ᱱᱚᱣᱟ ᱵᱟᱛᱟᱣ, ᱥᱟᱦᱟᱣ ᱦᱚᱸᱛᱚ ᱤᱧᱟᱹᱜ ᱟᱨ ᱢᱤᱫ ᱡᱤᱭᱚᱱ ᱞᱟᱹᱲᱦᱟᱹᱭ᱾ ᱨᱚᱲ ᱨᱮ, ᱚᱞ ᱨᱮ, ᱥᱟᱶᱛᱟ ᱨᱮ, ᱥᱟᱶᱦᱮᱫ ᱨᱮ, ᱜᱟᱵᱟᱱ ᱨᱮ, ᱜᱟᱭᱟᱱ ᱨᱮ, ᱮᱱᱮᱡ ᱨᱮ, ᱥᱮᱨᱮᱧ ᱨᱮ, ᱮᱞᱵᱟᱢ ᱨᱮ, ᱟᱨᱴᱤᱥᱴᱚᱜ ᱨᱮ ᱟᱨ ᱢᱤᱫ ᱡᱤᱭᱚᱱ ᱞᱟᱹᱲᱦᱟᱹᱭ᱾ ᱡᱮᱣᱮᱫ ᱡᱤᱣᱤ ᱟᱞᱟᱭ ᱠᱟᱛᱮ ᱡᱤᱛᱠᱟᱹᱨᱚᱜ ᱨᱮᱱᱟᱜ ᱞᱟᱹᱲᱦᱟᱹᱭ, ᱟᱨ ᱵᱟᱝᱠᱷᱟᱱ ᱯᱟᱹᱦᱩᱲ ᱯᱟᱹᱦᱩᱲ ᱛᱮ ᱡᱤᱛᱠᱟᱹᱨᱚᱜ ᱨᱮᱱᱟᱜ ᱠᱩᱲᱟᱹᱭ᱾ ᱫᱩᱠ ᱠᱟᱹᱦᱤᱥ ᱨᱟᱜ ᱞᱟᱸᱫᱟ ᱛᱮᱜᱮ ᱢᱤᱫ ᱢᱚᱪᱟ ᱵᱮᱫ ᱞᱟᱹᱲᱦᱟᱹᱭ, ᱤᱧᱟᱹᱜ ᱡᱤᱭᱚᱱ ᱞᱟᱹᱲᱦᱟᱹᱭ᱾ ᱢᱤᱫ ᱵᱟᱹᱦᱩᱲᱤᱭᱟᱹ ᱞᱮᱠᱟᱛᱮ ᱤᱧᱟᱹᱜ ᱛᱟᱦᱮᱸᱱ ᱨᱮᱱᱟᱜ ᱞᱟᱹᱲᱦᱟᱹᱭ᱾ ᱦᱟᱱᱟᱨ ᱦᱚᱧᱦᱟᱨ ᱡᱩᱨᱤ ᱡᱚᱛᱟ ᱮᱨᱮᱞ ᱠᱚᱲᱟ ᱠᱩᱲᱤ ᱟᱛᱮ ᱜᱟᱱᱚᱜ ᱨᱮ ᱵᱟᱝ ᱜᱟᱱᱚᱜ ᱨᱮ ᱥᱟᱹᱜᱟᱹᱭ ᱥᱚᱜᱚᱲ ᱢᱟᱱᱟᱣ ᱵᱟᱛᱟᱣ ᱠᱟᱛᱮ ᱥᱟᱦᱟᱣ ᱞᱟᱦᱟᱣ ᱨᱮᱱᱟᱜ ᱞᱟᱹᱲᱦᱟᱹᱭ᱾ ᱠᱚᱲᱟ ᱫᱚᱠᱚ ᱧᱩᱭ ᱜᱮᱭᱟ, ᱠᱚᱲᱟ ᱫᱚᱠᱚ ᱫᱟᱫᱟᱞ ᱜᱮᱭᱟ, ᱠᱚᱲᱟ ᱠᱚᱫᱚ ᱡᱷᱟᱹᱱᱴᱤ ᱞᱮᱵᱮᱫ ᱠᱟᱛᱮ ᱜᱟᱱᱟᱰᱤ ᱫᱚᱱ ᱯᱟᱨᱚᱢ ᱠᱟᱛᱮ ᱡᱟᱦᱟᱸ ᱨᱮᱠᱚ ᱜᱟᱸᱰᱮᱜ ᱨᱮᱦᱚᱸ ᱨᱟᱜ ᱦᱚᱢᱚᱨ ᱟᱛᱮ ᱫᱩᱜ ᱫᱟᱨᱟᱢ ᱜᱮ ᱤᱧᱟᱜ ᱞᱟᱹᱲᱦᱟᱹᱭ᱾ ᱜᱷᱟᱨᱚᱸᱡᱽ ᱧᱮᱞ ᱢᱮ᱾ ᱜᱤᱫᱽᱨᱟᱹ ᱦᱚᱲᱮ ᱢᱮ, ᱟᱯᱱᱟᱨ ᱨᱮᱱ ᱦᱚᱲᱟᱜ ᱢᱚᱱᱮ ᱵᱚᱫᱷᱟᱣ ᱢᱮ, ᱚᱫᱷᱟᱣ ᱡᱚᱝ ᱢᱮ᱾ ᱚᱫᱟ ᱡᱤᱣᱤ ᱨᱮ ᱟᱴᱮᱫᱚᱜ ᱢᱮ᱾ ᱜᱚᱲᱚ ᱥᱚᱯᱚᱦᱚᱫ ᱮᱢ ᱠᱷᱚᱡᱚᱜᱼᱟ, ᱫᱤᱞ ᱫᱟᱲᱮ ᱵᱷᱚᱨᱥᱟᱢ ᱧᱟᱢᱟ᱾ ᱥᱟᱜᱮ ᱥᱟᱭ ᱟᱹᱠᱤᱞ ᱦᱩᱫᱤᱥ ᱥᱟᱶᱮᱢ ᱛᱟᱯᱟᱢᱟ, ᱢᱮᱱᱠᱷᱟᱱ ᱟᱢ ᱫᱚ ᱟᱢ ᱜᱮ, ᱟᱢ ᱞᱟᱹᱜᱤᱫ ᱫᱚ ᱟᱢ ᱜᱮ ᱞᱟᱹᱲᱦᱟᱹᱭ ᱢᱮ᱾ ᱦᱚᱨ ᱨᱮ, ᱰᱟᱦᱟᱨ ᱨᱮ, ᱵᱩᱨᱩ ᱨᱮ, ᱵᱤᱨ ᱨᱮ, ᱠᱷᱟᱫᱟᱱ ᱨᱮ, ᱠᱟᱹᱢᱤ ᱨᱮ, ᱛᱟᱲᱟᱢ ᱨᱮ, ᱞᱟᱦᱟᱜ ᱨᱮ, ᱥᱩᱢᱩᱝ ᱞᱟᱹᱲᱦᱟᱹᱭ ᱟᱨ ᱞᱟᱹᱲᱦᱟᱹᱭ᱾ ᱤᱧᱟᱜ ᱤᱡᱽᱡᱚᱛ, ᱤᱧᱟᱜ ᱥᱚᱱᱚᱛ, ᱤᱧᱟᱜ ᱢᱟᱹᱱ ᱵᱟᱧᱪᱟᱣ ᱨᱮᱱᱟᱜ ᱞᱟᱹᱲᱦᱟᱹᱭ᱾ ᱞᱟᱹᱲᱦᱟᱹᱭ ᱴᱟᱺᱰᱤ ᱨᱮᱱ ᱞᱟᱹᱲᱦᱟᱹᱭᱤᱭᱟᱹ ᱠᱚ ᱡᱮ ᱦᱤᱞᱳᱜ ᱫᱳᱢᱮᱞ ᱫᱳᱢᱮᱞ ᱠᱚ ᱥᱮᱴᱮᱨ ᱟᱠᱟᱱᱟ, ᱢᱟᱹᱡᱷᱤ ᱯᱟᱨᱜᱟᱱᱟ ᱠᱚ ᱥᱮᱴᱮᱨ ᱟᱠᱟᱱᱟ, ᱢᱟᱹᱡᱷᱤ ᱦᱚᱯᱚᱱ ᱠᱚ ᱥᱮᱴᱮᱨ ᱟᱠᱟᱱᱟ, ᱥᱮᱴᱮᱨ ᱟᱠᱟᱱᱟ ᱠᱚ ᱥᱤᱯᱟᱹᱦᱤ, ᱥᱤᱯᱤᱟᱭ, ᱥᱟᱪᱮᱛᱤᱭᱟᱹ ᱱᱟᱦᱟᱪᱟᱨᱤᱭᱟᱜ ᱥᱟᱹᱥᱛᱤ ᱞᱟᱹᱜᱤᱫ᱾ ᱥᱟᱹᱨᱤ ᱰᱟᱦᱟᱨ ᱨᱮ ᱥᱩᱢᱩᱝ ᱟᱭᱳ ᱟᱲᱟᱝ ᱜᱮ ᱜᱟᱨᱡᱟᱜ ᱠᱟᱱᱟ, "ᱵᱟᱧᱪᱟᱜ ᱟᱞᱮ, ᱵᱟᱧᱪᱟᱣ ᱞᱮᱯᱮ, ᱵᱟᱧᱪᱟᱣ ᱞᱮᱯᱮ᱾" ᱢᱮᱱᱠᱷᱟᱱ ᱤᱱ ᱦᱤᱞᱳᱜ ᱫᱚ ᱦᱚᱯᱚᱱ ᱢᱟᱹᱭ ᱫᱚ ᱵᱟᱹᱱᱩᱜᱮᱭᱟ, ᱵᱟᱹᱱᱩᱜᱮᱭᱟ ᱛᱟᱞᱟ ᱢᱟᱹᱭ, ᱢᱟᱨᱟᱝ ᱢᱟᱹᱭ᱾ ᱥᱩᱢᱩᱝ ᱨᱟᱜ ᱨᱟᱦᱟ ᱜᱮ ᱨᱟᱣᱟᱜ ᱠᱟᱱᱟ ᱨᱟᱦᱞᱟ ᱨᱤᱢᱤᱞ ᱨᱮ᱾ ᱟᱞᱮ ᱫᱚ ᱢᱮᱱᱟᱜ ᱞᱮᱭᱟ ᱞᱟᱹᱲᱦᱟᱹᱭ ᱴᱟᱺᱰᱤ ᱨᱮ, ᱞᱟᱹᱲᱦᱟᱹᱭ ᱴᱟᱺᱰᱤ ᱨᱮ, ᱞᱟᱹᱲᱦᱟᱹᱭ ᱴᱟᱺᱰᱤ ᱨᱮ᱾